ᱩᱱᱤᱧ ᱪᱷᱟᱰᱟᱣᱮᱭᱟ᱾ ᱩᱥᱩᱞᱟᱜ ᱨᱮᱧ ᱫᱚᱦᱚᱭᱮᱭᱟ, ᱤᱧᱟᱜ ᱧᱩᱛᱩᱢᱮ ᱵᱟᱰᱟᱭ ᱟᱠᱟᱫ ᱛᱮ᱾ ᱟᱢᱤᱱ᱾ ᱛᱤᱱᱟᱹᱜ ᱢᱚᱡᱮ ᱢᱮᱱᱫᱟ, ᱤᱧ ᱨᱮ ᱞᱟᱛᱟ ᱟᱠᱟᱱ ᱛᱮ ᱩᱱᱤᱧ ᱪᱷᱟᱰᱟᱣᱮᱭᱟ, ᱩᱥᱩᱞᱟᱜ ᱨᱮᱧ ᱫᱚᱦᱚᱭᱮᱭᱟ, ᱤᱧᱟᱜ ᱧᱩᱛᱩᱢᱮ ᱵᱟᱰᱟᱭ ᱟᱠᱟᱫ ᱛᱮ᱾ ᱩᱱᱤ ᱫᱚᱧ ᱪᱷᱟᱰᱟᱣᱮᱭᱟ, ᱮᱱᱛᱮ ᱤᱧᱮ ᱵᱟᱰᱟᱭ ᱟᱠᱟᱫᱤᱧᱟ᱾ ᱛᱮᱦᱮᱧ ᱟᱢ ᱫᱚ ᱡᱤᱥᱩᱭᱮᱢ ᱵᱟᱰᱟᱭ ᱟᱠᱟᱫᱮᱭᱟ᱾ ᱟᱢ ᱫᱚ ᱛᱮᱦᱮᱧ ᱡᱤᱥᱩᱭᱮᱢ ᱵᱟᱰᱟᱭ ᱟᱠᱟᱫᱮᱭᱟ, ᱚᱱᱟᱛᱮ ᱩᱱᱤ ᱨᱮᱢ ᱞᱟᱛᱟ ᱟᱠᱟᱱᱟ, ᱚᱱᱟᱛᱮ ᱩᱱᱤ ᱫᱚ ᱟᱢᱮ ᱪᱷᱟᱰᱟᱣ ᱢᱮᱭᱟ᱾ ᱛᱮᱦᱮᱧ ᱛᱤᱱᱟᱹᱜ ᱦᱚᱲ ᱡᱤᱥᱩ ᱢᱟᱹᱥᱤ ᱵᱚᱱ ᱵᱟᱰᱟᱭ ᱫᱮ ᱠᱟᱱᱟ, ᱩᱱᱠᱩ ᱫᱚᱭ ᱪᱷᱟᱰᱟᱣᱮᱫ ᱵᱚᱱ ᱠᱟᱱᱟ᱾ ᱪᱮᱫ ᱠᱷᱚᱱ? ᱢᱩᱥᱠᱤᱞᱟᱜ, ᱪᱮᱫ ᱠᱷᱚᱱ? ᱵᱟᱹᱲᱤᱡ ᱠᱷᱚᱱ, ᱪᱮᱫ ᱠᱷᱚᱱ? ᱨᱩᱣᱟᱹ ᱦᱟᱹᱥᱩ ᱠᱷᱚᱱ᱾ ᱡᱤᱥᱩ ᱢᱟᱹᱥᱤ ᱫᱚᱭ ᱪᱷᱟᱰᱟᱣ ᱵᱚᱱᱟ᱾ ᱩᱱᱤ ᱨᱮᱢ ᱞᱟᱛᱟ ᱟᱠᱟᱱ ᱤᱭᱟᱹᱛᱮ, ᱩᱱᱤ ᱨᱮᱢ ᱵᱤᱥᱣᱟᱹᱥ ᱟᱠᱟᱱ ᱤᱭᱟᱹᱛᱮ, ᱩᱱᱤᱭᱮᱢ ᱵᱟᱰᱟᱭ ᱟᱠᱟᱫᱮ ᱤᱭᱟᱹᱛᱮ ᱟᱢ ᱫᱚᱭ ᱩᱥᱩᱞ ᱚᱪᱚᱭᱮᱫ ᱢᱮ ᱠᱟᱱᱟ᱾ ᱟᱢ ᱫᱚ ᱵᱟᱭ ᱞᱟᱛᱟᱨ ᱚᱪᱚ ᱢᱮᱭᱟ, ᱟᱢ ᱫᱚ ᱵᱟᱭ ᱥᱚᱯᱚᱡ ᱚᱪᱚ ᱢᱮᱭᱟ, ᱟᱢ ᱫᱚᱭ ᱩᱥᱩᱞ ᱚᱪᱚ ᱢᱮᱭᱟ᱾ ᱮᱱᱛᱮ ᱡᱤᱥᱩᱭᱮᱢ ᱵᱟᱰᱟᱭ ᱠᱟᱫᱮᱭᱟ ᱚᱱᱟ ᱤᱭᱟᱹᱛᱮ᱾ ᱡᱤᱥᱩᱭᱮᱢ ᱵᱟᱰᱟᱭ ᱟᱠᱟᱫᱮ ᱤᱭᱟᱹᱛᱮ ᱟᱢ ᱫᱚᱭ ᱩᱥᱩᱞ ᱚᱪᱚ ᱢᱮᱭᱟ᱾ ᱡᱤᱥᱩ ᱨᱮ ᱢᱮᱱᱟᱢ ᱛᱮ ᱟᱢ ᱫᱚᱭ ᱵᱟᱧᱪᱟᱣ ᱢᱮᱭᱟ᱾ ᱡᱟᱦᱟᱸᱭ ᱜᱮ ᱛᱮᱦᱮᱧ ᱡᱤᱥᱩ ᱨᱮ ᱢᱮᱱᱟᱭ, ᱟᱨ ᱡᱤᱥᱩ ᱫᱚ ᱩᱱᱤ ᱨᱮ ᱛᱟᱦᱮᱱᱟ, ᱟᱨ ᱩᱱᱤ ᱫᱚᱭ ᱵᱟᱧᱪᱟᱣᱟ᱾ ᱛᱮᱦᱮᱧ ᱟᱢ ᱦᱚᱸᱢ ᱵᱟᱧᱪᱟᱜ ᱠᱟᱱᱟ, ᱛᱮᱦᱮᱧ ᱟᱢ ᱦᱚᱸᱢ ᱢᱚᱡᱚᱜ ᱠᱟᱱᱟ, ᱛᱮᱦᱮᱧ ᱟᱢ ᱦᱚᱸᱢ ᱱᱟᱯᱟᱭᱚᱜ ᱠᱟᱱᱟ, ᱛᱮᱦᱮᱧ ᱟᱢ ᱦᱚᱸ ᱡᱤᱥᱩᱭᱮ ᱵᱷᱚᱨᱟᱢ ᱠᱟᱱᱟ ᱟᱨ ᱩᱥᱩᱞ ᱚᱪᱚᱭᱮᱫ ᱢᱮ ᱠᱟᱱᱟ᱾ ᱡᱤᱥᱩ ᱢᱟᱹᱥᱤ ᱩᱥᱩᱞ ᱚᱪᱚ ᱢᱮᱭᱟ᱾ ᱚᱱᱟᱛᱮ ᱛᱮᱦᱮᱧ ᱟᱵᱚ ᱫᱚ ᱡᱤᱥᱩ ᱵᱚᱱ ᱵᱟᱰᱟᱭ ᱠᱟᱫᱮᱭᱟ, ᱡᱤᱥᱩ ᱵᱚᱱ ᱵᱟᱰᱟᱭ ᱠᱟᱫᱮᱭᱟ, ᱡᱤᱥᱩ ᱵᱚᱱ ᱟᱯᱱᱟᱨ ᱠᱟᱫᱮᱭᱟ᱾ ᱚᱱᱟᱛᱮ ᱡᱤᱥᱩ ᱫᱚᱭ ᱩᱥᱩᱞ ᱦᱚᱪᱚᱭᱮᱫ ᱵᱚᱱᱟ, ᱚᱱᱟᱛᱮ ᱡᱤᱥᱩ ᱫᱚᱭ ᱵᱟᱧᱪᱟᱣ ᱟᱠᱟᱫ ᱵᱚᱱᱟ᱾ ᱩᱱᱤ ᱡᱩᱫᱤ ᱵᱟᱵᱚ ᱵᱟᱰᱟᱭ ᱠᱟᱱ ᱠᱷᱟᱱ, ᱟᱵᱚ ᱫᱚ ᱵᱟᱧᱪᱟᱣ ᱚᱦᱚ ᱜᱮᱵᱚᱱ ᱧᱟᱢ ᱠᱮᱭᱟ᱾ ᱡᱩᱫᱤ ᱡᱤᱥᱩ ᱢᱟᱹᱥᱤ ᱟᱢ ᱵᱟᱢ ᱵᱟᱰᱟᱭ ᱟᱠᱟᱫᱮ ᱛᱟᱦᱮᱸ ᱠᱷᱟᱱ, ᱟᱢ ᱫᱚ ᱵᱟᱧᱪᱟᱣ ᱵᱟᱢ ᱧᱟᱢ ᱠᱮᱭᱟ᱾ ᱡᱤᱥᱩᱭᱮᱢ ᱵᱟᱰᱟᱭ ᱠᱟᱫᱮᱭᱟ, ᱚᱱᱟᱛᱮ ᱛᱮᱦᱮᱧᱮᱢ ᱵᱟᱧᱪᱟᱜ ᱠᱟᱱᱟ᱾ ᱡᱤᱥᱩᱭᱮᱢ ᱩᱨᱩᱢ ᱟᱠᱟᱫᱮᱭᱟ, ᱚᱱᱟᱛᱮ ᱛᱮᱦᱮᱧ ᱟᱢ ᱡᱤᱥᱩᱭᱮ ᱜᱚᱲᱚᱣᱟᱢ ᱠᱟᱱᱟ᱾ ᱡᱤᱥᱩᱭᱮᱢ ᱯᱟᱸᱡᱟᱭᱮᱫᱮ ᱠᱟᱱᱟ, ᱚᱱᱟᱛᱮ ᱛᱮᱦᱮᱧ ᱡᱤᱥᱩ ᱟᱢ ᱫᱚᱭ ᱫᱩᱞᱟᱹᱲᱮᱫ ᱢᱮ ᱠᱟᱱᱟ᱾ ᱚᱱᱟᱛᱮ ᱫᱮᱞᱟ, ᱟᱢ ᱥᱚᱸᱜᱮ ᱡᱤᱥᱩ ᱢᱟᱹᱥᱤᱭᱟᱜ ᱫᱩᱞᱟᱹᱲ ᱢᱮᱱᱟᱜᱼᱟ᱾ ᱡᱤᱥᱩᱭᱮᱢ ᱵᱟᱰᱟᱭ ᱠᱮᱫᱮᱭᱟ, ᱵᱟᱰᱟᱭ᱾ ᱡᱤᱥᱩᱭᱮᱢ ᱩᱨᱩᱢ ᱠᱮᱫᱮᱭᱟ, ᱩᱨᱩᱢ᱾ ᱚᱱᱟᱛᱮ ᱡᱤᱥᱩ ᱟᱢ ᱦᱚᱸᱭ ᱩᱨᱩᱢ ᱠᱟᱜ ᱢᱮᱭᱟ᱾ ᱡᱤᱥᱩᱭ ᱩᱨᱩᱢ ᱠᱟᱜ ᱢᱮᱭᱟ᱾ ᱚᱱᱟᱛᱮ ᱛᱮᱦᱮᱧ ᱮᱢ ᱵᱟᱰᱟᱭ ᱫᱟᱲᱮᱭᱟᱜ ᱠᱟᱱᱟ ᱟᱢ ᱫᱚ ᱪᱮᱫ ᱠᱚ ᱡᱟᱹᱨᱩᱲᱟᱢ ᱠᱟᱱᱟ ᱢᱮᱱᱛᱮ᱾ ᱟᱨ ᱚᱱᱟ ᱡᱟᱹᱨᱩᱲᱟᱜ ᱡᱤᱱᱤᱥ ᱠᱚ ᱛᱮᱦᱮᱧ ᱡᱤᱥᱩ ᱫᱚᱭ ᱮᱢᱟᱢᱟ᱾ ᱡᱟᱹᱨᱩᱲᱟᱜ ᱡᱤᱱᱤᱥ ᱠᱚ ᱛᱮᱦᱮᱧ ᱟᱢ ᱫᱚ ᱡᱤᱥᱩᱭ ᱮᱢᱟᱢ ᱠᱟᱱᱟ᱾ ᱟᱨ ᱡᱤᱥᱩ ᱟᱢᱟᱜ ᱡᱚᱛᱚ ᱠᱟᱹᱢᱤᱭᱮ ᱯᱩᱨᱟᱹᱣᱟ᱾ ᱡᱤᱥᱩ ᱟᱢᱟᱜ ᱡᱚᱛᱚ ᱠᱟᱹᱢᱤᱭᱮ ᱯᱩᱨᱟᱹᱣᱟ᱾ ᱮᱱᱛᱮ ᱡᱤᱥᱩ ᱫᱚ ᱟᱢᱨᱮᱱ ᱵᱟᱵᱟᱧᱪᱟᱣᱤᱡ ᱢᱮᱱᱫᱟᱭ᱾ ᱮᱱᱛᱮ ᱤᱧ ᱨᱮ ᱞᱟᱛᱟ ᱟᱠᱟᱱ ᱛᱮ ᱩᱱᱤ ᱫᱚᱧ ᱪᱷᱟᱰᱟᱣᱮᱭᱟ, ᱩᱥᱩᱞᱟᱜ ᱨᱮᱧ ᱫᱚᱦᱚᱭᱮᱭᱟ, ᱤᱧᱟᱜ ᱧᱩᱛᱩᱢ ᱮ ᱵᱟᱰᱟᱭ ᱟᱠᱟᱫ᱾ ᱡᱤᱥᱩ ᱢᱟᱹᱥᱤᱭᱟᱜ ᱧᱩᱛᱩᱢᱮᱢ ᱵᱟᱰᱟᱭ ᱟᱠᱟᱫᱟ, ᱚᱱᱟᱛᱮ ᱩᱥᱩᱞᱟᱜ ᱨᱮᱭ ᱫᱚᱦᱚ ᱢᱮᱭᱟ᱾ ᱩᱱᱤ ᱨᱮᱢ ᱞᱟᱛᱟ ᱟᱠᱟᱱᱟ, ᱚᱱᱟᱛᱮ ᱩᱱᱤᱭᱮ ᱪᱷᱟᱰᱟᱣ ᱢᱮᱭᱟ᱾ ᱚᱠᱚᱭ ᱦᱚᱸ ᱵᱟᱠᱚ ᱪᱷᱟᱰᱟᱣ ᱢᱮᱭᱟ, ᱚᱠᱚᱭ ᱦᱚᱸ ᱵᱟᱠᱚ ᱦᱚᱦᱚᱣᱟᱢᱟ, ᱚᱠᱚᱭ ᱦᱚᱸ ᱵᱟᱠᱚ ᱵᱟᱧᱪᱟᱣ ᱢᱮᱭᱟ᱾ ᱮᱠᱮᱱ ᱡᱤᱥᱩ ᱢᱟᱹᱥᱤᱭᱮ ᱪᱷᱟᱰᱟᱣ ᱢᱮᱭᱟ, ᱟᱨ ᱡᱤᱥᱩ ᱢᱟᱹᱥᱤᱭᱮ ᱵᱟᱧᱪᱟᱣ ᱢᱮᱭᱟ, ᱟᱨ ᱡᱤᱥᱩ ᱢᱟᱹᱥᱤᱭᱮ ᱜᱚᱲᱚᱣᱟᱢᱟ᱾ ᱚᱱᱟᱛᱮ ᱛᱮᱦᱮᱧ ᱡᱤᱥᱩ ᱢᱟᱹᱥᱤᱭᱟᱜ ᱧᱩᱛᱩᱢ ᱨᱮ ᱵᱟᱹᱲᱛᱤ ᱵᱤᱥᱣᱟᱥᱚᱜ ᱢᱮ᱾ ᱩᱱᱤ ᱜᱮ ᱟᱢᱮ ᱩᱥᱩᱞ ᱦᱚᱪᱚ ᱢᱮᱭᱟ᱾ ᱩᱱᱤ ᱟᱢᱮ ᱩᱥᱩᱞ ᱦᱚᱪᱚ ᱢᱮᱭᱟ᱾ ᱩᱱᱤ ᱟᱢᱮ ᱜᱚᱨᱟᱥ ᱢᱮᱭᱟ᱾ ᱩᱱᱤ ᱟᱢᱮ ᱥᱟᱶᱦᱟ ᱢᱮᱭᱟ᱾ ᱟᱢᱟᱜ ᱡᱤᱭᱚᱱ ᱨᱮᱱ ᱢᱟᱹᱞᱤᱠ ᱠᱟᱱᱟᱭ᱾ ᱟᱢ ᱨᱮᱱ ᱵᱟᱵᱟᱧᱪᱟᱣᱤᱡ ᱠᱟᱱᱟᱭ᱾ ᱟᱢ ᱨᱮᱱ ᱤᱥᱚᱨ ᱠᱟᱱᱟᱭ᱾ ᱩᱱᱤ ᱤᱥᱚᱨ ᱛᱤᱦᱤᱧ ᱟᱢᱮ ᱵᱟᱧᱪᱟᱣᱮᱫ ᱢᱮ ᱠᱟᱱᱟ᱾ ᱩᱱᱤ ᱤᱥᱚᱨ ᱛᱤᱦᱤᱧ ᱟᱢᱮ ᱩᱥᱩᱞ ᱦᱚᱪᱚᱭᱮᱫ ᱢᱮ ᱠᱟᱱᱟ᱾ ᱟᱹᱰᱤ ᱜᱮ ᱨᱮᱸᱜᱮᱡ ᱱᱟᱪᱟᱨ ᱨᱮᱢ ᱛᱟᱦᱮᱸ ᱠᱟᱱᱟ, ᱟᱹᱰᱤ ᱜᱮ ᱢᱩᱥᱠᱤᱞᱟᱜ ᱨᱮᱢ ᱡᱤᱣᱮᱫᱚᱜ ᱠᱟᱱ ᱛᱟᱦᱮᱸᱭᱟ᱾ ᱟᱫᱚ ᱱᱤᱛᱚᱜ ᱚᱱᱟ ᱢᱩᱥᱠᱤᱞᱟᱜ ᱫᱚ ᱟᱢ ᱴᱷᱮᱱ ᱵᱟᱝ ᱦᱤᱡᱩᱜᱼᱟ᱾ ᱱᱤᱛᱚᱜ ᱚᱱᱟ ᱢᱩᱥᱠᱤᱞᱟᱜ ᱫᱚ ᱟᱢ ᱴᱷᱮᱱ ᱵᱟᱝ ᱦᱤᱡᱩᱜᱼᱟ᱾ ᱡᱤᱥᱩ ᱢᱟᱹᱥᱤ ᱜᱮ ᱟᱢᱮ ᱜᱚᱲᱚᱣᱟᱢᱟ, ᱡᱤᱥᱩ ᱢᱟᱹᱥᱤ ᱜᱮ ᱟᱢᱮ ᱵᱷᱚᱨᱟᱢᱟ, ᱡᱤᱥᱩ ᱢᱟᱹᱥᱤ ᱜᱮ ᱟᱢᱮ ᱢᱟᱨᱥᱟᱞᱟᱢᱟ, ᱡᱤᱥᱩ ᱢᱟᱹᱥᱤ ᱜᱮ ᱟᱢᱮ ᱫᱟᱲᱮ ᱦᱚᱪᱚ ᱢᱮᱭᱟ, ᱡᱤᱥᱩ ᱢᱟᱹᱥᱤ ᱜᱮ ᱟᱢᱮ ᱥᱟᱹᱦᱟᱹᱭᱟᱢᱟ᱾ ᱟᱢ ᱨᱮᱱ ᱵᱟᱵᱟᱧᱪᱟᱣᱤᱡ ᱡᱤᱥᱩ, ᱟᱢ ᱨᱮᱱ ᱵᱟᱵᱟᱧᱪᱟᱣᱤᱡ ᱡᱤᱥᱩ, ᱩᱱᱤ ᱜᱮ ᱛᱮᱦᱮᱧ ᱟᱢᱮ ᱜᱚᱲᱚᱣᱟᱢᱟ᱾ ᱟᱢ ᱫᱚᱭ ᱩᱥᱩᱞ ᱦᱚᱪᱚ ᱢᱮᱭᱟ ᱟᱨ ᱟᱢ ᱫᱚ ᱟᱡ ᱮ ᱪᱷᱟᱰᱟᱣ ᱢᱮᱭᱟ᱾ ᱡᱟᱦᱟᱸ ᱛᱤᱱᱟᱹᱜ ᱜᱮ ᱟᱢ ᱫᱚ ᱡᱷᱟᱢᱞᱟ ᱨᱮ ᱢᱮᱱᱟᱜ ᱢᱮ, ᱡᱟᱦᱟᱸ ᱛᱤᱱᱟᱹᱜ ᱜᱮ ᱟᱢ ᱫᱚ ᱢᱩᱥᱠᱤᱞᱟᱜ ᱨᱮ ᱢᱮᱱᱟᱜ ᱢᱮ, ᱢᱮᱱᱠᱷᱟᱱ ᱛᱮᱦᱮᱧ ᱡᱤᱥᱩᱭᱮ ᱪᱷᱟᱰᱟᱣ ᱢᱮᱭᱟ᱾ ᱡᱤᱥᱩ ᱟᱢᱮ ᱜᱚᱲᱚ ᱟᱢᱟ, ᱡᱤᱥᱩ ᱟᱢᱮ ᱵᱷᱚᱨ ᱟᱢᱟ, ᱡᱤᱥᱩ ᱟᱢᱮ ᱵᱩᱜᱤ ᱢᱮᱭᱟ, ᱡᱤᱥᱩ ᱟᱢᱮ ᱫᱩᱞᱟᱹᱲ ᱢᱮᱭᱟ, ᱡᱤᱥᱩ ᱟᱢᱮ ᱢᱟᱨᱥᱟᱞ ᱟᱢᱟ, ᱡᱤᱥᱩ ᱟᱢ ᱛᱩᱞᱩᱡ ᱢᱮᱱᱟᱭᱟ, ᱡᱤᱥᱩ ᱟᱢ ᱥᱚᱸᱜᱮ ᱢᱮᱱᱟᱭᱟ, ᱡᱤᱥᱩ ᱟᱢ ᱨᱮᱱ ᱜᱚᱲᱚᱭᱤᱡ ᱠᱟᱱᱟᱭ, ᱡᱤᱥᱩ ᱟᱢ ᱨᱮᱱ ᱢᱟᱢᱟᱨᱥᱟᱞᱤᱡ ᱠᱟᱱᱟᱭ, ᱡᱤᱥᱩ ᱟᱢ ᱨᱮᱱ ᱫᱟᱭᱟ ᱢᱟᱭᱟ ᱛᱮ ᱯᱮᱨᱮᱡ ᱠᱟᱱᱤᱡ ᱠᱟᱱᱟᱭ᱾ ᱟᱫᱚ ᱩᱱᱤ ᱡᱤᱥᱩ ᱟᱢᱮ ᱫᱟᱭᱟᱣᱟᱢ ᱠᱟᱱᱟ᱾ ᱡᱤᱥᱩ ᱟᱢᱮ ᱫᱟᱭᱟᱣᱟᱢ ᱠᱟᱱᱟ᱾ ᱡᱤᱥᱩ ᱟᱢᱮ ᱵᱩᱜᱤᱭᱮᱫ ᱢᱮ ᱫᱚ, ᱡᱤᱥᱩ ᱟᱢᱮ ᱱᱟᱯᱟᱭᱮᱫ ᱢᱮ ᱫᱚ, ᱡᱤᱥᱩ ᱟᱢᱮ ᱵᱷᱚᱨᱟᱢ ᱠᱟᱱᱟ ᱫᱚ, ᱚᱱᱟ ᱤᱭᱟᱹᱛᱮ ᱛᱮᱦᱮᱧ ᱡᱤᱥᱩ ᱫᱚ ᱟᱢᱮ ᱫᱩᱞᱟᱹᱲ ᱢᱮᱭᱟ᱾ ᱡᱤᱥᱩ ᱫᱚ ᱟᱢᱮ ᱫᱩᱞᱟᱹᱲ ᱢᱮᱭᱟ, ᱡᱤᱥᱩ ᱫᱚ ᱟᱢᱮ ᱢᱟᱨᱥᱟᱞ ᱟᱢᱟ, ᱡᱤᱥᱩ ᱫᱚ ᱟᱢᱟᱜ ᱡᱟᱹᱨᱩᱲᱟᱜ ᱠᱚᱭ ᱵᱟᱰᱟᱭᱟ ᱛᱮᱦᱮᱧ, ᱟᱨ ᱡᱤᱥᱩ ᱫᱚ ᱚᱱᱟ ᱡᱟᱹᱨᱩᱲᱟᱜ ᱠᱚ ᱛᱮᱦᱮᱧ ᱮ ᱮᱢᱟᱢᱟ᱾ ᱨᱚᱲᱟᱵᱚᱱ ᱦᱟᱞᱮᱞᱩᱭᱟ, ᱦᱟᱞᱮᱞᱩᱭᱟ, ᱦᱟᱞᱮᱞᱩᱭᱟ᱾ ᱟᱢ ᱫᱚ ᱞᱟᱛᱟᱨ ᱜᱮ ᱢᱮᱱᱟᱢᱟ, ᱟᱢ ᱫᱚ ᱪᱚᱯᱚᱫ ᱜᱮ ᱢᱮᱱᱟᱢᱟ, ᱟᱨ ᱡᱤᱥᱩ ᱫᱚᱭ ᱩᱥᱩᱞᱮᱫ ᱢᱮ ᱠᱟᱱᱟ, ᱟᱨ ᱡᱤᱥᱩ ᱫᱚ ᱟᱢ ᱛᱮᱦᱮᱧ ᱮ ᱪᱷᱟᱰᱟᱣᱮᱫ ᱢᱮ ᱠᱟᱱᱟ᱾ ᱥᱟᱱᱟᱢ ᱞᱮᱠᱟᱱ ᱢᱩᱥᱠᱤᱞᱟᱜ ᱠᱷᱚᱱ, ᱥᱟᱱᱟᱢ ᱞᱮᱠᱟᱱ ᱵᱟᱹᱲᱤᱡᱟᱜ ᱠᱚ ᱠᱷᱚᱱ ᱡᱤᱥᱩ ᱫᱚᱭ ᱪᱷᱟᱰᱟᱣ ᱢᱮᱭᱟ, ᱟᱨ ᱢᱚᱡᱽ ᱮ ᱫᱚᱦᱚ ᱢᱮᱭᱟ, ᱟᱨ ᱱᱟᱯᱟᱭ ᱮ ᱫᱚᱦᱚ ᱢᱮᱭᱟ᱾ ᱛᱤᱨᱮ ᱡᱩᱜᱮ ᱦᱟᱹᱵᱤᱡ ᱮ ᱜᱚᱲᱚ ᱟᱢᱟ, ᱛᱤᱨᱮ ᱡᱩᱜᱮ ᱦᱟᱹᱵᱤᱡ ᱮ ᱵᱷᱚᱨ ᱟᱢᱟ᱾ ᱚᱱᱟᱛᱮ ᱛᱮᱦᱮᱧ ᱱᱚᱰᱮ ᱛᱤᱱᱟᱹᱜ ᱵᱚᱱ ᱦᱮᱡ ᱟᱠᱟᱱ, ᱡᱤᱥᱩ ᱢᱟᱹᱥᱤ ᱮ ᱪᱷᱟᱰᱟᱣ ᱵᱚᱱᱟ, ᱡᱤᱥᱩ ᱢᱟᱹᱥᱤ ᱮ ᱵᱟᱧᱪᱟᱣ ᱵᱚᱱᱟ, ᱡᱤᱥᱩ ᱢᱟᱹᱥᱤ ᱮ ᱪᱷᱟᱰᱟᱣ ᱵᱚᱱᱟ, ᱟᱨ ᱡᱤᱥᱩ ᱢᱟᱹᱥᱤ ᱟᱵᱚᱭᱮ ᱛᱤᱨᱮ ᱡᱩᱜᱮ ᱦᱟᱹᱵᱤᱡ ᱮ ᱵᱷᱚᱨ ᱟᱵᱚᱱ ᱠᱟᱱᱟ᱾ ᱡᱤᱥᱩ ᱢᱟᱹᱥᱤ ᱛᱤᱨᱮ ᱡᱩᱜᱮ ᱦᱟᱹᱵᱤᱡ ᱮ ᱵᱷᱚᱨ ᱟᱵᱚᱱ ᱠᱟᱱᱟ᱾ ᱡᱤᱥᱩ ᱢᱟᱹᱥᱤ ᱛᱤᱨᱮ ᱡᱩᱜᱮ ᱦᱟᱹᱵᱤᱡ ᱮ ᱢᱟᱨᱥᱟᱞ ᱵᱚᱱᱟ᱾ ᱮᱱᱛᱮ ᱩᱱᱤ ᱫᱚ ᱟᱵᱚᱨᱮᱱ ᱵᱟᱵᱟᱧᱪᱟᱣᱤᱡ, ᱮᱱᱛᱮ ᱩᱱᱤ ᱫᱚ ᱟᱵᱚᱨᱮᱱ ᱢᱟᱢᱟᱨᱥᱟᱞᱤᱡ, ᱮᱱᱛᱮ ᱩᱱᱤ ᱫᱚ ᱟᱵᱚᱨᱮᱱ ᱥᱚᱥᱚᱱᱚᱛᱤᱡ᱾ ᱩᱱᱤᱭᱮ ᱥᱚᱱᱚᱛᱮᱫ ᱵᱚᱱᱟ ᱟᱨᱮ ᱵᱟᱧᱪᱟᱣᱮᱫ ᱵᱚᱱᱟ᱾ ᱵᱷᱚᱡᱚᱱ ᱥᱚᱝᱦᱤᱛᱟ 62 ᱟᱨ ᱣᱟᱪᱚᱱ ᱱᱚᱢᱵᱚᱨ 1 ᱨᱮᱭ ᱢᱮᱱᱮᱫ ᱠᱟᱱᱟ, ᱤᱥᱚᱨ ᱥᱮᱡ ᱢᱚᱛᱚ ᱜᱮ ᱤᱧᱟᱜ ᱡᱤᱣᱤ ᱫᱚ ᱟᱸᱥ ᱛᱮ ᱛᱤᱭᱟᱹᱨ ᱟᱠᱟᱱ ᱛᱟᱦᱮᱱ ᱠᱟᱱᱟ᱾ ᱩᱱᱤ ᱠᱷᱚᱱ ᱜᱮ ᱤᱧᱟᱜ ᱵᱟᱧᱪᱟᱣ ᱫᱚ᱾ ᱤᱥᱚᱨ ᱥᱮᱡ ᱢᱚᱛᱚ ᱜᱮ ᱤᱧᱟᱜ ᱡᱤᱣᱤ ᱫᱚ ᱟᱸᱥ ᱟᱠᱟᱱ ᱛᱮ ᱛᱤᱭᱟᱹᱨ ᱠᱟᱱᱟ᱾ ᱩᱱᱤ ᱴᱷᱮᱱ ᱠᱷᱚᱱ ᱢᱚᱛᱚ ᱜᱮ ᱤᱧᱟᱜ ᱵᱟᱧᱪᱟᱣ ᱫᱚ᱾ ᱩᱱᱤ ᱴᱷᱮᱱ ᱠᱷᱚᱱ ᱜᱮ ᱟᱢᱟᱜ ᱵᱟᱧᱪᱟᱣ ᱫᱚ, ᱮᱴᱟᱜ ᱴᱷᱮᱱ ᱠᱷᱚᱱ ᱵᱟᱧᱪᱟᱣ ᱵᱟᱹᱱᱩᱜ ᱛᱟᱢᱟ᱾ ᱚᱠᱟ ᱠᱷᱚᱱ ᱵᱟᱧᱪᱟᱣ ᱧᱟᱢᱟ? ᱩᱱᱤ ᱴᱷᱮᱱ ᱠᱷᱚᱱ ᱜᱮ ᱟᱢᱟᱜ ᱵᱟᱧᱪᱟᱣ ᱫᱚ ᱦᱮᱱᱟᱜᱼᱟ, ᱟᱨ ᱩᱱᱤ ᱜᱮ ᱟᱢᱮ ᱵᱟᱧᱪᱟᱣ ᱢᱮᱭᱟ᱾ ᱡᱤᱥᱩ ᱜᱮ ᱟᱵᱚᱭᱮ ᱵᱟᱧᱪᱟᱣᱮᱫ ᱵᱚᱱ ᱠᱟᱱᱟ᱾ ᱡᱤᱥᱩ ᱜᱮ ᱟᱵᱚᱭᱮ ᱜᱚᱲᱚ ᱟᱵᱚᱱ ᱠᱟᱱᱟ, ᱡᱤᱥᱩ ᱜᱮ ᱟᱵᱚᱭᱮ ᱵᱩᱜᱤᱭᱮᱫ ᱵᱚᱱᱟ, ᱡᱤᱥᱩ ᱜᱮ ᱟᱵᱚᱭᱮ ᱫᱩᱞᱟᱹᱲᱮᱫ ᱵᱚᱱ ᱠᱟᱱᱟ᱾ ᱚᱱᱟᱛᱮ ᱛᱮᱦᱮᱧ ᱩᱱᱤ ᱴᱷᱮᱱ ᱜᱮ ᱟᱵᱚᱣᱟᱜ ᱵᱟᱧᱪᱟᱣ ᱫᱚ, ᱩᱱᱤ ᱴᱷᱮᱱ ᱜᱮ ᱵᱟᱧᱪᱟᱣ ᱢᱮᱱᱟᱜᱼᱟ᱾ ᱚᱱᱟᱛᱮ ᱛᱮᱦᱮᱧ ᱡᱤᱥᱩ ᱢᱟᱹᱥᱤᱭᱟᱜ ᱧᱩᱛᱩᱢ ᱵᱚᱱ ᱧᱩᱢᱮᱫ ᱠᱟᱱ ᱛᱟᱭᱟ, ᱡᱤᱥᱩ ᱢᱟᱹᱥᱤᱭᱟᱜ ᱠᱟᱛᱷᱟ ᱵᱚᱱ ᱟᱸᱡᱚᱢ ᱮᱫᱟ, ᱟᱨ ᱡᱤᱥᱩ ᱢᱟᱹᱥᱤᱭᱟᱜ ᱠᱟᱛᱷᱟ ᱞᱮᱠᱟ ᱛᱮᱵᱚᱱ ᱡᱤᱣᱮᱫᱚᱜ ᱠᱟᱱᱟ᱾ ᱛᱮᱦᱮᱧ ᱩᱱᱤ ᱴᱷᱮᱱ ᱜᱮ ᱵᱟᱧᱪᱟᱣ ᱫᱚ ᱢᱮᱱᱟᱜᱼᱟ, ᱩᱱᱤ ᱴᱷᱮᱱ ᱜᱮ ᱥᱟᱹᱨᱤ ᱵᱟᱧᱪᱟᱣ ᱫᱚ ᱢᱮᱱᱟᱜᱼᱟ᱾ ᱚᱱᱟᱛᱮ ᱛᱮᱦᱮᱧ ᱩᱱᱤ ᱡᱤᱥᱩ ᱢᱟᱹᱥᱤ ᱟᱵᱚ ᱥᱟᱱᱟᱢ ᱠᱚᱭ ᱵᱟᱧᱪᱟᱣᱮᱫ ᱵᱚᱱ ᱠᱟᱱᱟ᱾ ᱤᱥᱚᱨ ᱥᱮᱡ ᱢᱚᱛᱚ ᱜᱮ ᱤᱧᱟᱜ ᱡᱤᱣᱤ ᱫᱚ ᱟᱸᱥ ᱛᱮ ᱛᱤᱭᱟᱹᱨ ᱟᱠᱟᱱ ᱛᱟᱦᱮᱱ ᱠᱟᱱᱟ, ᱩᱱᱤ ᱠᱷᱚᱱ ᱜᱮ ᱤᱧᱟᱜ ᱵᱟᱧᱪᱟᱣ ᱫᱚ ᱟᱸᱥ ᱛᱮ ᱛᱤᱭᱟᱹᱨ ᱟᱠᱟᱱ ᱛᱟᱦᱮᱱ ᱠᱟᱱᱟ᱾ ᱮᱱᱛᱮ ᱩᱱᱤ ᱴᱷᱮᱱ ᱠᱷᱚᱱ ᱜᱮ ᱟᱵᱚᱣᱟᱜ ᱵᱟᱧᱪᱟᱣ ᱫᱚ᱾ ᱩᱱᱤ ᱪᱷᱟᱰᱟ ᱟᱨ ᱵᱟᱧᱪᱟᱣ ᱟᱵᱚᱣᱟᱜ ᱚᱠᱟ ᱨᱮᱵᱚᱱ ᱧᱟᱢ ᱠᱮᱭᱟ? ᱚᱠᱚᱭ ᱮᱢ ᱫᱟᱲᱮ ᱠᱮᱵᱚᱱᱟ? ᱢᱟ ᱜᱩᱱᱤ ᱵᱷᱟᱹᱵᱤ ᱟᱵᱚᱱ, ᱛᱤᱦᱤᱧ ᱡᱤᱥᱩ ᱴᱷᱮᱱ ᱠᱷᱚᱱ ᱜᱮ ᱟᱵᱚᱣᱟᱜ ᱵᱟᱧᱪᱟᱣ ᱢᱮᱱᱟᱜᱼᱟ᱾ ᱚᱱᱟᱛᱮ ᱛᱤᱦᱤᱧ ᱡᱤᱥᱩ ᱢᱟᱹᱥᱤᱭᱟᱜ ᱠᱟᱛᱷᱟ ᱨᱮ ᱵᱟᱹᱲᱛᱤ ᱯᱟᱹᱛᱭᱟᱹᱜ ᱢᱮ, ᱡᱤᱥᱩ ᱢᱟᱹᱥᱤᱭᱟᱜ ᱠᱟᱛᱷᱟ ᱨᱮ ᱵᱟᱹᱲᱛᱤ ᱵᱷᱚᱨᱥᱟᱜ ᱢᱮ᱾ ᱩᱱᱤ ᱴᱷᱮᱱ ᱜᱮ ᱟᱢ ᱫᱚ ᱵᱟᱧᱪᱟᱣ ᱮᱢ ᱧᱟᱢᱟ, ᱩᱱᱤ ᱜᱮ ᱟᱢ ᱫᱚᱭ ᱵᱩᱜᱤ ᱢᱮᱭᱟ, ᱩᱱᱤ ᱜᱮ ᱟᱢ ᱫᱚᱭ ᱵᱷᱚᱨ ᱟᱢᱟ, ᱩᱱᱤ ᱜᱮ ᱟᱢᱮ ᱜᱚᱲᱚ ᱟᱢᱟ, ᱩᱱᱤ ᱜᱮ ᱟᱢᱮ ᱢᱟᱨᱥᱟᱞ ᱟᱢᱟ᱾ ᱟᱢᱟᱜ ᱡᱤᱭᱚᱱ ᱨᱮ, ᱟᱢᱟᱜ ᱚᱱᱛᱚᱨ ᱨᱮ, ᱟᱢᱟᱜ ᱢᱚᱱᱮ ᱨᱮ ᱡᱤᱥᱩ ᱢᱟᱹᱥᱤ ᱛᱤᱦᱤᱧ ᱢᱮᱱᱟᱭᱟ᱾ ᱟᱨ ᱡᱟ ᱡᱩᱜᱽ ᱦᱟᱹᱵᱤᱡ ᱮ ᱛᱟᱦᱮᱱᱟ, ᱟᱨ ᱡᱟ ᱡᱩᱜᱽ ᱦᱟᱹᱵᱤᱡ ᱮ ᱜᱚᱲᱚ ᱟᱢᱟ, ᱟᱨ ᱡᱟ ᱡᱩᱜᱽ ᱦᱟᱹᱵᱤᱡ ᱮ ᱢᱟᱨᱥᱟᱞ ᱟᱢᱟ, ᱟᱨ ᱡᱟ ᱡᱩᱜᱽ ᱦᱟᱹᱵᱤᱡ ᱮ ᱥᱟᱹᱦᱟᱹᱭ ᱟᱢᱟ᱾ ᱚᱱᱟᱛᱮ ᱯᱨᱚᱵᱷᱩ ᱟᱢ ᱨᱮᱱ ᱤᱥᱚᱨ ᱫᱚ ᱟᱢ ᱛᱩᱞᱩᱡ ᱜᱮ ᱢᱮᱱᱟᱭᱟ, ᱟᱢ ᱥᱚᱸᱜᱮ ᱜᱮ ᱢᱮᱱᱟᱭᱟ, ᱟᱢ ᱥᱟᱶ ᱨᱮᱜᱮ ᱢᱮᱱᱟᱭᱟ, ᱵᱟᱭ ᱟᱲᱟᱜ ᱜᱤᱰᱤ ᱠᱟᱢᱟ, ᱟᱢ ᱫᱚᱭ ᱵᱟᱧᱪᱟᱣ ᱢᱮ ᱜᱮᱭᱟ᱾ ᱟᱢ ᱫᱚᱭ ᱵᱩᱜᱤ ᱢᱮ ᱜᱮᱭᱟ, ᱟᱢ ᱫᱚᱭ ᱵᱷᱚᱨ ᱟᱢ ᱜᱮᱭᱟ, ᱟᱢ ᱫᱚᱭ ᱫᱟᱲᱮ ᱦᱚᱪᱚ ᱢᱮ ᱜᱮᱭᱟ, ᱟᱢ ᱫᱚᱭ ᱥᱟᱹᱦᱟᱹᱭ ᱟᱢ ᱜᱮᱭᱟ᱾ ᱛᱮᱦᱮᱧ ᱱᱚᱰᱮ ᱡᱚᱛᱚ ᱦᱚᱲ ᱵᱚᱱ ᱵᱟᱰᱟᱭ ᱧᱟᱢᱟ, ᱛᱮᱦᱮᱧ ᱱᱚᱰᱮ ᱡᱤᱥᱩ ᱢᱟᱹᱥᱤ ᱛᱤᱱᱟᱹᱜ ᱟᱸᱴᱮ ᱫᱟᱭᱟ ᱟᱵᱚᱱ ᱠᱟᱱᱟ ᱢᱮᱱᱛᱮ, ᱟᱨᱮ ᱵᱟᱧᱪᱟᱣᱮᱫ ᱵᱚᱱ ᱠᱟᱱᱟ ᱢᱮᱱᱛᱮ᱾ ᱛᱮᱦᱮᱧ ᱡᱚᱛᱚ ᱡᱤᱥᱩ ᱢᱟᱹᱥᱤᱭᱟᱜ ᱛᱤ ᱨᱮ ᱢᱮᱱᱟᱜᱼᱟ, ᱥᱟᱱᱟᱢᱟᱜ ᱡᱤᱥᱩ ᱢᱟᱹᱥᱤ ᱴᱷᱮᱱ ᱢᱮᱱᱟᱜᱼᱟ᱾ ᱟᱫᱚ ᱚᱱᱟᱛᱮ ᱛᱮᱦᱮᱧ ᱥᱟᱱᱟᱢᱟᱜ ᱡᱤᱥᱩ ᱢᱟᱹᱥᱤ ᱴᱷᱮᱱ ᱢᱮᱱᱟᱜ ᱤᱭᱟᱹᱛᱮ ᱡᱤᱥᱩ ᱢᱟᱹᱥᱤ ᱴᱷᱮᱱ ᱜᱮ ᱠᱚᱭ ᱡᱚᱝ ᱢᱮ, ᱡᱤᱥᱩ ᱢᱟᱹᱥᱤ ᱴᱷᱮᱱ ᱜᱮ ᱵᱤᱱᱛᱤ ᱢᱮ, ᱡᱤᱥᱩ ᱢᱟᱹᱥᱤ ᱜᱮ ᱟᱢ ᱥᱟᱨᱦᱟᱣᱮ ᱟᱨ ᱡᱤᱥᱩ ᱢᱟᱹᱥᱤ ᱜᱮ ᱟᱢᱮ ᱵᱟᱧᱪᱟᱣ ᱢᱮᱭᱟ᱾ ᱡᱚᱛᱚ ᱞᱮᱠᱟᱱ ᱢᱩᱥᱠᱤᱞᱟᱜ ᱠᱚ ᱠᱷᱚᱱ ᱵᱟᱧᱪᱟᱣ ᱟᱠᱟᱱᱮ ᱫᱚᱦᱚ ᱢᱮᱭᱟ᱾ ᱯᱨᱚᱵᱷᱩ ᱟᱢ ᱨᱮᱱ ᱤᱥᱚᱨ ᱟᱢ ᱛᱩᱞᱩᱡ ᱢᱮᱱᱟᱭᱟ, ᱟᱢ ᱥᱚᱸᱜᱮ ᱢᱮᱱᱟᱭᱟ᱾ ᱢᱮᱱᱟᱭᱟ, ᱟᱢ ᱥᱟᱶᱮ ᱛᱟᱦᱮᱱ ᱠᱟᱱᱟ᱾ ᱠᱚᱭ ᱢᱮ ᱱᱤᱛᱚᱜ, ᱵᱤᱱᱛᱤ ᱢᱮ ᱱᱤᱛᱚᱜ, ᱡᱤᱥᱩ ᱦᱚᱦᱚᱣᱟᱭ ᱢᱮ ᱱᱤᱛᱚᱜ, ᱡᱤᱥᱩ ᱞᱟᱹᱭᱟᱭ ᱢᱮ ᱱᱤᱛᱚᱜ, ᱟᱢ ᱚᱠᱟᱴᱟᱜ ᱠᱷᱚᱱ ᱵᱟᱧᱪᱟᱜ ᱮᱢ ᱢᱮᱱ ᱡᱚᱝ ᱠᱟᱱᱟ, ᱚᱠᱟ ᱞᱮᱠᱟᱱᱟᱜ ᱢᱩᱥᱠᱤᱞᱟᱜ ᱨᱮ ᱢᱮᱱᱟᱜ ᱢᱮᱭᱟ, ᱟᱨ ᱚᱱᱟ ᱢᱩᱥᱠᱤᱞᱟᱜ ᱠᱷᱚᱱ ᱛᱤᱦᱤᱧ ᱵᱟᱧᱪᱟᱜ ᱮᱢ ᱢᱮᱱ ᱡᱚᱝ ᱠᱟᱱᱟ, ᱡᱤᱥᱩ ᱢᱟᱹᱥᱤ ᱞᱟᱹᱭᱟᱭ ᱢᱮ, ᱡᱤᱥᱩ ᱢᱟᱹᱥᱤ ᱛᱤᱦᱤᱧ ᱟᱢᱮ ᱵᱟᱧᱪᱟᱣ ᱢᱮᱭᱟ, ᱡᱤᱥᱩ ᱢᱟᱹᱥᱤ ᱛᱤᱦᱤᱧ ᱟᱢᱮ ᱵᱷᱚᱨ ᱟᱢᱟ, ᱛᱤᱦᱤᱧ ᱡᱤᱥᱩ ᱢᱟᱹᱥᱤ ᱟᱢᱮ ᱫᱟᱲᱮ ᱦᱚᱪᱚ ᱢᱮᱭᱟ, ᱛᱤᱦᱤᱧ ᱡᱤᱥᱩ ᱢᱟᱹᱥᱤ ᱟᱢᱟᱜ ᱡᱤᱣᱤᱭᱮ ᱥᱟᱱᱛᱤ ᱛᱟᱢᱟ, ᱛᱤᱦᱤᱧ ᱡᱤᱥᱩ ᱢᱟᱹᱥᱤ ᱟᱢ ᱠᱚᱭ ᱢᱮ, ᱡᱤᱥᱩᱭ ᱮᱢᱟᱢᱟ ᱵᱟᱧᱪᱟᱣ᱾ ᱡᱤᱥᱩᱭ ᱮᱢᱟᱢᱟ ᱵᱟᱧᱪᱟᱣ᱾ ᱪᱮᱫᱟᱜ ᱡᱮ ᱟᱢ ᱫᱚ ᱩᱱᱟᱹᱜ ᱫᱤᱱ ᱵᱟᱢ ᱠᱚᱭᱮᱫ ᱠᱟᱱ ᱛᱟᱦᱮᱸᱭᱟ, ᱵᱟᱢ ᱵᱤᱱᱛᱤᱭᱮᱫ ᱛᱟᱦᱮᱸᱭᱟ, ᱡᱤᱥᱩ ᱢᱟᱹᱥᱤ ᱵᱟᱢ ᱞᱟᱹᱭᱟᱭ ᱠᱟᱱ ᱛᱟᱦᱮᱸᱭᱟ᱾ ᱛᱤᱦᱤᱧ ᱫᱚ ᱞᱟᱹᱭᱟᱭ ᱢᱮ ᱡᱤᱥᱩ ᱢᱟᱹᱥᱤ, ᱛᱤᱦᱤᱧ ᱫᱚ ᱥᱚᱫᱚᱨᱟᱭ ᱢᱮ ᱡᱤᱥᱩ ᱢᱟᱹᱥᱤ, ᱮᱱᱛᱮ ᱩᱱᱤ ᱟᱢᱮ ᱵᱟᱧᱪᱟᱣ ᱢᱮ ᱢᱮᱱ ᱡᱚᱝ ᱠᱟᱱᱟ᱾ ᱩᱱᱤᱜᱮ ᱟᱢᱟᱜ ᱡᱤᱣᱤ ᱫᱚᱭ ᱵᱟᱧᱪᱟᱣ ᱛᱟᱢᱟ, ᱩᱱᱤᱜᱮ ᱟᱢᱮ ᱵᱟᱧᱪᱟᱣ ᱢᱮᱭᱟ, ᱩᱱᱤᱜᱮ ᱟᱢᱮ ᱟᱹᱥᱩᱞ ᱦᱚᱪᱚ ᱢᱮᱭᱟ᱾ ᱚᱱᱟᱛᱮ ᱛᱤᱦᱤᱧ ᱡᱤᱥᱩ ᱟᱢ ᱥᱚᱸᱜᱮ ᱢᱮᱱᱟᱭᱟ, ᱡᱤᱥᱩ ᱟᱢ ᱛᱩᱞᱩᱡ ᱢᱮᱱᱟᱭᱟ᱾ ᱢᱟ ᱫᱮᱞᱟ ᱛᱤᱦᱤᱧ ᱞᱟᱹᱭᱟᱭ ᱢᱮ, ᱡᱤᱥᱩ ᱢᱟᱹᱥᱤ ᱟᱢ ᱵᱟᱧᱪᱟᱣ ᱢᱮ ᱞᱟᱹᱜᱤᱫ ᱮ ᱛᱮᱭᱟᱨ ᱜᱮᱭᱟ᱾ ᱡᱤᱥᱩ ᱢᱟᱹᱥᱤ ᱛᱤᱦᱤᱧ ᱟᱢ ᱜᱚᱲᱚᱣᱟᱢ ᱞᱟᱹᱜᱤᱫ ᱮ ᱛᱮᱭᱟᱨ ᱜᱮᱭᱟ᱾ ᱡᱤᱥᱩ ᱢᱟᱹᱥᱤ ᱮᱠᱮᱱ ᱟᱢᱮᱢ ᱞᱟᱹᱭᱟᱭ ᱞᱮᱠᱷᱟᱱ ᱜᱮ ᱡᱤᱥᱩ ᱫᱚ ᱟᱢ ᱵᱟᱧᱪᱟᱣ ᱠᱟᱛᱮ ᱮ ᱫᱚᱦᱚ ᱢᱮᱭᱟ᱾ ᱟᱨ ᱛᱤᱨᱮ ᱡᱩᱜᱮ ᱦᱟᱹᱵᱤᱡ ᱟᱢᱮ ᱵᱷᱚᱨ ᱟᱢᱟ, ᱛᱤᱨᱮ ᱡᱩᱜᱮ ᱦᱟᱹᱵᱤᱡ ᱟᱢᱮ ᱜᱚᱲᱚ ᱟᱢᱟ, ᱛᱤᱨᱮ ᱡᱩᱜᱮ ᱦᱟᱹᱵᱤᱡ ᱟᱢᱮ ᱥᱟᱹᱦᱟᱹᱭ ᱟᱢᱟ, ᱛᱤᱨᱮ ᱡᱩᱜᱮ ᱦᱟᱹᱵᱤᱡ ᱟᱢᱮ ᱫᱩᱞᱟᱹᱲ ᱢᱮᱭᱟ ᱡᱤᱥᱩ ᱢᱟᱹᱥᱤ ᱫᱚ᱾ ᱚᱱᱟᱛᱮ ᱫᱮᱞᱟ, ᱡᱤᱥᱩ ᱢᱟᱹᱥᱤ ᱟᱢ ᱵᱟᱧᱪᱟᱣ ᱢᱮ ᱞᱟᱹᱜᱤᱫ ᱮ ᱛᱮᱭᱟᱨ ᱜᱮᱭᱟ᱾ ᱱᱤᱛᱚᱜ ᱜᱮ ᱟᱨ ᱱᱤᱭᱟᱹ ᱥᱚᱢᱚᱭ ᱜᱮ ᱡᱤᱥᱩ ᱢᱟᱹᱥᱤ ᱞᱟᱹᱭᱟᱭ ᱢᱮ, ᱮᱱᱛᱮ ᱩᱱᱤ ᱫᱚ ᱟᱢᱮ ᱵᱟᱧᱪᱟᱣᱮᱫ ᱢᱮ ᱠᱟᱱᱟ᱾ ᱟᱢᱮ ᱜᱚᱲᱚᱣᱟᱢ ᱠᱟᱱᱟ, ᱟᱢ ᱛᱩᱞᱩᱡ ᱢᱮᱱᱟᱭᱟ, ᱟᱢ ᱥᱚᱸᱜᱮ ᱢᱮᱱᱟᱭᱟ, ᱟᱢ ᱥᱟᱶᱮ ᱛᱟᱦᱮᱱᱟ, ᱟᱢ ᱥᱚᱸᱜᱮ ᱨᱮ ᱛᱟᱦᱮᱱᱟ, ᱟᱨ ᱩᱱᱤᱭᱮ ᱵᱟᱧᱪᱟᱣ ᱢᱮᱭᱟ, ᱩᱱᱤᱭᱮ ᱜᱚᱲᱚᱣᱟᱢᱟ, ᱩᱱᱤ ᱟᱢᱮ ᱫᱩᱞᱟᱹᱲ ᱢᱮᱭᱟ, ᱩᱱᱤ ᱟᱢᱮ ᱥᱟᱹᱦᱟᱹᱭᱟᱢᱟ᱾ ᱚᱱᱟᱛᱮ ᱛᱮᱦᱮᱧ ᱥᱟᱱᱟᱢ ᱞᱮᱠᱟᱱ ᱫᱩᱞᱟᱹᱲᱤᱭᱟᱹ ᱜᱚᱜᱚ ᱟᱨ ᱵᱟᱵᱟ, ᱵᱚᱭᱦᱟ ᱢᱤᱥᱨᱟ ᱠᱚ, ᱛᱮᱦᱮᱧ ᱟᱵᱚ ᱫᱚ ᱡᱤᱥᱩᱣᱟᱜ ᱠᱟᱛᱷᱟ ᱵᱚᱱ ᱟᱸᱡᱚᱢᱟ᱾ ᱡᱤᱥᱩᱣᱟᱜ ᱠᱟᱛᱷᱟ ᱵᱚᱱ ᱟᱸᱡᱚᱢᱟ, ᱡᱤᱥᱩ ᱢᱟᱹᱥᱤ ᱴᱷᱮᱱ ᱵᱚᱱ ᱠᱚᱭᱟ, ᱡᱤᱥᱩ ᱢᱟᱹᱥᱤᱭᱮ ᱵᱟᱧᱪᱟᱣ ᱵᱚᱱᱟ, ᱡᱤᱥᱩ ᱢᱟᱹᱥᱤᱭᱮ ᱵᱩᱜᱤ ᱵᱚᱱᱟ, ᱡᱤᱥᱩ ᱢᱟᱹᱥᱤᱭᱮ ᱜᱚᱲᱚ ᱵᱚᱱᱟ, ᱡᱤᱥᱩ ᱢᱟᱹᱥᱤᱭᱮ ᱵᱷᱚᱨ ᱵᱚᱱᱟ᱾ ᱡᱤᱥᱩᱣᱟᱜ ᱵᱟᱧᱪᱟᱣ ᱥᱮᱴᱮᱨ ᱠᱟᱱᱟ ᱛᱮᱦᱮᱧ᱾ ᱚᱱᱟᱛᱮ ᱵᱟᱧᱪᱟᱣ ᱫᱚ ᱮᱠᱮᱱ ᱡᱤᱥᱩ ᱢᱟᱹᱥᱤ ᱴᱷᱮᱱ ᱜᱮ ᱢᱮᱱᱟᱜᱼᱟ᱾ ᱡᱤᱥᱩ ᱴᱷᱮᱱ ᱜᱮ ᱢᱮᱱᱟᱜᱼᱟ ᱟᱨ ᱡᱤᱥᱩ ᱜᱮ ᱵᱟᱧᱪᱟᱣᱮᱫ ᱢᱮ ᱠᱟᱱᱟ᱾ ᱩᱱᱤ ᱠᱷᱚᱱ ᱜᱮ ᱤᱧᱟᱹᱜ ᱵᱟᱧᱪᱟᱣ ᱫᱚ, ᱩᱱᱤ ᱴᱷᱮᱱ ᱠᱷᱚᱱ ᱜᱮ ᱟᱢᱟᱜ ᱵᱟᱧᱪᱟᱣ᱾